ᱵᱟᱝ, ᱚᱸᱰᱮ ᱵᱚᱱ ᱪᱷᱩᱴᱟᱹᱣ ᱟᱠᱟᱱ ᱜᱮᱭᱟ ᱱᱚᱣᱟ ᱮᱱᱛᱮ ᱚᱱᱟ ᱤᱭᱟᱹ ᱞᱟᱹᱜᱤᱫ ᱛᱮ, ᱚᱱᱮ ᱡᱟᱭᱜᱟ ᱠᱷᱚᱱᱟᱜ ᱱᱚᱰᱮ ᱫᱚ ᱱᱚᱣᱟ ᱡᱟᱭᱜᱟ ᱠᱟᱱᱟ? ᱱᱚᱣᱟ ᱫᱚ ᱵᱤᱨ ᱥᱤᱫᱩ ᱱᱚᱜᱚᱨ᱾ ᱵᱤᱨ ᱥᱤᱫᱩ ᱱᱟᱜᱟᱨ ᱠᱚᱞᱭᱟᱱᱤ᱾ ᱠᱚᱞᱭᱟᱱᱤ, ᱠᱚᱞᱭᱟᱱᱤ᱾ ᱟᱫᱚ ᱱᱚᱣᱟ ᱫᱚ ᱱᱚᱣᱟ ᱵᱤᱨ ᱥᱤᱫᱩ ᱠᱟᱹᱱᱦᱩ ᱱᱟᱜᱟᱨ ᱯᱨᱟᱛᱷᱚᱢᱤᱠ ᱢᱟᱱᱮ ᱵᱤᱫᱽᱭᱟᱞᱚᱭ ᱠᱟᱱᱟ᱾ ᱱᱚᱰᱮ ᱫᱚ ᱦᱟᱸᱜ ᱱᱚᱜᱼᱚᱭ ᱱᱚᱣᱟ 2007 ᱠᱷᱚᱱ ᱫᱚ ᱚᱠᱟ ᱡᱮ ᱚᱞᱪᱤᱠᱤ ᱢᱟᱫᱽᱫᱷᱚᱢ ᱛᱮ ᱱᱟᱜ ᱪᱟᱞᱟᱜ ᱠᱟᱱᱟ᱾ 2007 ᱠᱷᱚᱱᱟᱜ? 2007 ᱠᱷᱚᱱ᱾ ᱟᱫᱚ, ᱟᱪᱪᱷᱟ᱾ ᱦᱳᱭ, ᱟᱫᱚ ᱱᱚᱣᱟ ᱫᱚ ᱦᱚᱸ ᱟᱫᱚ ᱚᱱᱟ ᱞᱟᱦᱟ ᱫᱚ ᱱᱚᱰᱮ ᱢᱟ ᱚᱞ ᱟᱠᱟᱱᱟ, ᱢᱟᱱᱮ ᱱᱚᱜᱼᱚᱭ 1981 ᱢᱮᱱᱛᱮ᱾ ᱦᱟᱱᱛᱮ, ᱦᱟᱱᱟ ᱵᱟᱵᱚᱱ ᱧᱮᱞ, ᱦᱟᱱᱟ ᱥᱚᱫᱚᱨ ᱦᱩᱭᱩᱜᱼᱟ᱾ ᱦᱮᱸ, ᱦᱮᱸ, ᱵᱟᱝ ᱜᱮ, ᱟᱫᱚ ᱢᱟᱲᱟᱝ ᱫᱚ ᱱᱚᱰᱮ ᱫᱚ ᱵᱟᱝᱞᱟ ᱢᱟᱫᱽᱫᱷᱚᱢ ᱪᱟᱞᱟᱜ ᱠᱟᱱᱟ᱾ ᱵᱟᱝᱞᱟ ᱢᱟᱫᱽᱫᱷᱚᱢ ᱜᱮ ᱪᱟᱞᱟᱜ ᱠᱟᱱᱟ᱾ ᱟᱪᱪᱷᱟ, ᱟᱪᱪᱷᱟ, ᱴᱷᱤᱠ, ᱴᱷᱤᱠ᱾ ᱟᱨ ᱚᱱᱟ 2007 ᱠᱷᱚᱱ ᱫᱚ ᱥᱟᱱᱛᱟᱲ ᱢᱟᱫᱽᱫᱷᱚᱢ ᱜᱮ ᱪᱟᱞᱟᱜ ᱠᱟᱱᱟ᱾ ᱦᱮᱸ᱾ ᱟᱨᱦᱚᱸ ᱫᱤᱱ ᱠᱟᱞᱚᱢ ᱠᱷᱚᱱ ᱟᱯᱟᱨ ᱯᱨᱟᱭᱢᱟᱨᱤ ᱪᱟᱹᱞᱩᱭᱮᱱᱟ ᱱᱚᱣᱟ ᱫᱚ᱾ 18 ᱡᱟᱱᱩᱣᱟᱨᱤ ᱠᱷᱚᱱ᱾ 18 ᱡᱟᱱᱩᱣᱟᱨᱤ ᱠᱷᱚᱱ ᱱᱚᱜᱼᱚᱭ ᱱᱟᱦᱟᱜ ᱚᱱᱮ ᱚᱞ ᱪᱤᱠᱤ ᱦᱚᱨᱚᱯ ᱛᱮ ᱱᱟᱦᱟᱜ ᱚᱱᱟᱭ ᱞᱟᱹᱭᱮᱫ ᱫᱚ᱾ ᱦᱳᱭ, ᱦᱳᱭ, ᱱᱚᱣᱟ ᱫᱚ ᱥᱟᱶᱛᱟᱞᱤ ᱢᱟᱫᱽᱫᱷᱚᱢ ᱚᱞ ᱪᱤᱠᱤ ᱦᱚᱨᱚᱯ᱾ 18 ᱡᱟᱱᱩᱣᱟᱨᱤ, ᱱᱚᱣᱟ ᱫᱚ 9ᱴᱟ᱾ 2 ᱠᱳᱴᱤ 24 ᱞᱟᱠᱷ ᱴᱟᱠᱟ ᱨᱮᱱᱟᱜ ᱥᱟᱝᱥᱚᱱ ᱟᱠᱟᱱᱟ ᱥᱮᱱᱴᱨᱟᱞ᱾ ᱱᱤᱛᱚᱜ ᱫᱚ ᱟᱵᱚ ᱥᱟᱱᱛᱟᱲ ᱞᱟᱹᱜᱤᱫ ᱛᱮ ᱟᱹᱰᱤ ᱜᱚᱴᱟᱝ ᱜᱮ ᱚᱱᱠᱟ ᱜᱮᱠᱚ, ᱜᱚᱴᱟ ᱜᱮᱠᱚ ᱤᱭᱟᱹᱭᱮᱫᱼᱟ ᱠᱚ, ᱥᱮᱝᱥᱚᱱᱮᱫ ᱜᱮᱭᱟ ᱠᱚ᱾ ᱟᱵᱚ ᱜᱮ ᱚᱱᱟ ᱵᱟᱵᱚᱱ ᱵᱟᱰᱟᱭ ᱡᱚᱝ ᱠᱟᱱᱟ ᱡᱮ, ᱢᱟᱱᱮ, ᱦᱳᱭ᱾ ᱠᱟᱛᱷᱟ ᱠᱟᱱᱟ, ᱟᱵᱚ, ᱟᱢ ᱡᱩᱫᱤ, ᱟᱢ ᱫᱚ ᱢᱟᱱᱮ ᱤᱧ ᱦᱚᱲᱮ ᱢᱤᱛᱟᱹᱧ ᱞᱮᱱᱤᱧ ᱵᱟᱵᱟᱭᱟ, ᱟᱢ ᱫᱚ ᱵᱟᱢ ᱵᱟᱵᱟᱭᱟ᱾ ᱦᱮᱸ, ᱦᱮᱸ, ᱚᱱᱮ ᱚᱱᱠᱟ ᱠᱟᱛᱷᱟ᱾ ᱦᱳᱭ᱾ ᱟᱹᱰᱤ ᱦᱚᱲ ᱚᱞ ᱪᱤᱠᱤ ᱫᱚ ᱱᱤᱭᱟᱹ ᱠᱚ ᱢᱟᱱᱮ ᱥᱮᱬᱟ ᱫᱚ ᱵᱮᱱᱟᱣ ᱠᱟᱛᱷᱟ, ᱵᱟᱲᱟᱭ ᱫᱚᱧ ᱵᱟᱲᱟᱭᱟ, ᱪᱷᱚᱲᱮ ᱪᱷᱚᱲᱮ᱾ ᱚᱞ ᱪᱤᱠᱤ ᱟᱢ ᱜᱮ ᱵᱟᱢ ᱥᱮᱬᱟᱭ ᱠᱷᱟᱱ, ᱟᱢ ᱜᱮ ᱵᱟᱢ ᱯᱟᱹᱛᱭᱟᱹᱣᱟᱜ ᱠᱷᱟᱱ ᱫᱚ ᱟᱫᱚ ᱦᱚᱲ ᱫᱚ, ᱟᱢ ᱫᱚ ᱦᱚᱲᱮ ᱯᱟᱹᱛᱭᱟᱹᱣᱟᱜ᱾ ᱦᱳᱭ᱾ ᱚᱱᱠᱟᱱᱟ ᱠᱚ ᱥᱮ? ᱚᱱᱟ ᱢᱟ ᱠᱟᱛᱷᱟ ᱢᱤᱫᱴᱮᱱ ᱜᱷᱚᱴᱚᱱᱟᱧ ᱞᱟᱹᱭ ᱟᱯᱮ ᱠᱟᱱᱟ, ᱯᱚᱥᱪᱤᱢ ᱵᱟᱝᱞᱟ, ᱩᱲᱤᱥᱥᱟ ᱠᱟᱛᱷᱟᱧ ᱤᱭᱟᱹ ᱞᱮᱜᱮ᱾ ᱤᱧ ᱵᱟᱱᱟ ᱦᱚᱲ ᱜᱮ ᱩᱲᱤᱥᱥᱟ ᱨᱮᱱ ᱦᱚᱲ ᱠᱟᱱ ᱜᱮᱭᱟᱞᱮ ᱯᱟᱹᱦᱤᱞ ᱫᱚ᱾ ᱩᱲᱤᱥᱥᱟ ᱨᱮ ᱜᱩᱨᱩ ᱜᱚᱢᱠᱮ ᱫᱚ ᱩᱱᱤ ᱜᱩᱨ ᱠᱟᱛᱮ ᱮᱱᱟᱝ ᱠᱚ ᱵᱟᱲᱟᱭ ᱟᱠᱟᱫ, ᱵᱟᱲᱟᱭ ᱟᱠᱟᱫᱟ᱾ ᱵᱚᱸᱜᱟ ᱞᱮᱠᱟ᱾ ᱦᱳᱭ, ᱦᱳᱭ, ᱦᱳᱭ᱾ ᱰᱷᱮᱨ ᱦᱚᱲ ᱫᱚ ᱜᱩᱨ ᱠᱟᱛᱮ ᱜᱮᱠᱚ ᱵᱟᱲᱟᱭ ᱟᱠᱟᱫ᱾ ᱵᱟᱝᱟ, ᱰᱷᱮᱨ ᱦᱚᱲ ᱫᱚ ᱵᱟᱝ, ᱮᱠᱫᱚᱢ ᱩᱲᱤᱥᱥᱟ ᱨᱮᱱ ᱡᱷᱚᱛᱚ ᱜᱮ ᱢᱮᱱ ᱞᱮᱠᱷᱟᱱ᱾ ᱥᱮᱫᱟᱭ ᱫᱚ ᱟᱹᱰᱤᱜᱟᱱ ᱠᱚ ᱤᱭᱟᱹ, ᱩᱱᱠᱩ ᱫᱚ ᱟᱹᱰᱤ ᱢᱟᱱᱮ ᱚᱞ ᱯᱟᱲᱦᱟᱣ ᱛᱮᱠᱚ ᱰᱷᱮᱨ ᱧᱚᱜ ᱞᱮᱱᱟ ᱛᱚ᱾ ᱟᱫᱚ ᱜᱩᱨᱩ ᱜᱚᱢᱠᱮ ᱫᱚ ᱪᱮᱫ ᱟᱠᱚ ᱠᱚ ᱥᱮᱫ ᱠᱚ ᱵᱟᱲᱟᱭ ᱠᱷᱟᱹᱛᱤᱨ ᱛᱮ ᱩᱱᱠᱩ ᱵᱟᱠᱚ ᱢᱟᱱᱟᱣᱮᱫ ᱠᱟᱱ ᱛᱟᱦᱮᱸᱫ᱾ ᱚᱱᱟ ᱠᱷᱟᱹᱛᱤᱨ ᱛᱮ ᱵᱟᱝᱞᱟ ᱢᱩᱞᱩᱠ ᱨᱮ ᱮᱵᱚᱝ ᱡᱟᱦᱟᱸ ᱱᱚᱣᱟ ᱟᱵᱚ ᱡᱷᱟᱲᱠᱷᱚᱸᱰ ᱱᱚᱛᱮ ᱨᱮᱜᱮ ᱦᱳᱭ, ᱦᱳᱭ, ᱱᱚᱰᱮ ᱜᱮᱛᱚ ᱯᱩᱭᱞᱩ ᱢᱟ᱾ ᱯᱩᱨᱟᱹᱭ ᱢᱟᱱᱟᱣ ᱠᱟᱫᱟ ᱠᱚ ᱟᱨ ᱢᱟᱱᱮ ᱵᱚᱸᱜᱟ ᱞᱮᱠᱟ ᱜᱮ᱾ ᱦᱮᱸ, ᱵᱚᱸᱜᱟ ᱞᱮᱠᱟ ᱜᱮ᱾ ᱦᱟᱸᱰᱮ ᱡᱟᱦᱟᱸ ᱞᱮᱠᱟ ᱚᱱᱮ ᱡᱮ ᱯᱩᱨᱩᱞᱤᱭᱟ ᱡᱮᱞᱟ ᱨᱮ ᱠᱮᱸᱫᱽᱵᱚᱱᱟ ᱨᱮ, ᱚᱸᱰᱮ ᱡᱟᱦᱟᱸ ᱞᱮᱠᱟ ᱠᱚ ᱢᱟᱱᱮ ᱢᱟᱹᱱ ᱥᱟᱠᱟᱢ ᱠᱚ ᱮᱢ ᱠᱟᱛᱮ ᱠᱚ ᱮᱢᱟ ᱫᱮᱭᱟ ᱠᱚ, ᱦᱳᱭ, ᱚᱱᱟᱥᱤ ᱨᱮ᱾ ᱟᱫᱚ ᱠᱟᱛᱷᱟ ᱨᱮᱫᱚ ᱱᱚᱝᱠᱟᱭᱮᱱᱟ, ᱢᱟᱱᱮ ᱠᱚᱸᱦᱰᱟ ᱱᱟᱹᱲᱤ ᱦᱚᱛᱚᱫ ᱱᱟᱹᱲᱤ ᱞᱮᱠᱟ, ᱦᱟᱱᱛᱮ ᱨᱮᱫᱚ ᱡᱟᱱᱟᱢ ᱮᱱᱟ ᱥᱮ ᱱᱟᱹᱲᱤ, ᱢᱟᱱᱮ ᱚᱢᱚᱱᱮᱱᱟ, ᱟᱨ ᱚᱱᱟ ᱨᱮᱱᱟᱜ ᱱᱟᱹᱲᱤ ᱫᱚ ᱱᱚᱛᱮ ᱯᱟᱨᱚᱢᱮᱱᱟ, ᱟᱨ ᱱᱚᱛᱮ ᱨᱮ ᱵᱟᱦᱟᱭᱮᱱᱟ, ᱡᱚᱭᱮᱱᱟ᱾ ᱦᱮᱸ᱾